ᱥᱟᱱᱟᱢ ᱠᱚ ᱥᱟᱹᱜᱩᱱ ᱡᱚᱦᱟᱨ᱾ ᱱᱤᱛᱚᱜ ᱫᱚ ᱥᱮᱛᱟᱜ ᱟᱠᱟᱱᱟ, ᱨᱚᱵᱤᱵᱟᱨ ᱠᱟᱱᱟ ᱛᱮᱦᱮᱧ ᱫᱚ᱾ ᱟᱨ ᱠᱩᱞᱦᱤ ᱨᱮ ᱟᱯᱮ ᱜᱤᱫᱽᱨᱟᱹ ᱠᱚ ᱱᱩᱜᱼᱩ ᱠᱚ ᱦᱟᱹᱱ ᱠᱤᱱ ᱵᱤᱴᱤ ᱛᱟᱹᱠᱤᱱ ᱚᱠᱟ ᱞᱮᱠᱟ ᱠᱤᱱ ᱪᱟᱹᱞᱩᱭᱮᱫᱼᱟ᱾ ᱟᱨ ᱫᱟᱜ ᱧᱚᱜ ᱠᱮᱜᱼᱟ ᱥᱮᱛᱟᱜ ᱥᱮᱛᱟᱜ, ᱚᱱᱟᱜᱮ ᱱᱩᱠᱩ ᱟᱯᱮ ᱠᱚ ᱠᱷᱮᱞ ᱠᱟᱱᱟ ᱱᱤᱛᱚᱜ ᱫᱚ᱾ ᱱᱤᱛᱚᱜ ᱫᱚ ᱛᱤᱸᱜᱩ ᱵᱟᱲᱟᱭᱮᱫᱼᱟ ᱠᱚ ᱱᱟᱦᱟᱜ, ᱵᱚᱱᱫᱚᱭ ᱞᱟᱹᱜᱤᱫ ᱠᱚ ᱯᱟᱞᱮ᱾ ᱠᱚ ᱡᱚᱛᱚ ᱱᱤᱛᱚᱜ ᱫᱚᱠᱚ ᱛᱤᱸᱜᱩᱭᱮᱫᱼᱟ ᱛᱟᱠᱚ᱾ ᱟᱨ ᱛᱟᱭᱚᱢ ᱥᱮᱫ ᱤᱛᱩᱞ ᱢᱮ ᱦᱚᱯᱚᱱ ᱠᱩᱲᱤ, ᱦᱮᱸ ᱥᱮ ᱵᱟᱥ, ᱟᱨ ᱤᱭᱟᱹ ᱠᱟᱨ ᱫᱚ, ᱦᱮᱸ, ᱥᱟᱵᱟᱥ᱾ ᱦᱮᱸ᱾ ᱪᱚᱞᱚ, ᱱᱤᱛᱚᱜ ᱫᱚ ᱡᱤᱨᱟᱹᱣ ᱧᱚᱜᱚᱜᱼᱟ ᱠᱚ᱾ ᱱᱚᱜᱼᱚ ᱱᱤᱭᱟᱹ ᱥᱚᱠᱛᱚᱭ ᱪᱟᱹᱞᱩ ᱠᱮᱜᱼᱟ, ᱪᱮᱫ ᱧᱚᱜ ᱮᱱᱟᱭ᱾ ᱱᱩᱠᱩ ᱵᱚᱫᱢᱟᱥ ᱜᱤᱫᱽᱨᱟᱹ᱾ ᱦᱟᱱᱮ ᱢᱤᱫᱴᱤᱡ ᱪᱷᱟᱫᱽ ᱪᱮᱛᱟᱱ ᱨᱮ ᱱᱚᱜᱼᱚ ᱱᱚᱝᱠᱟ ᱠᱤᱱ ᱠᱷᱮᱞ ᱠᱟᱱᱟ᱾ ᱱᱚᱣᱟ ᱫᱚ ᱠᱩᱧ᱾ ᱟᱨ ᱱᱚᱜᱼᱚ ᱱᱚᱣᱟ ᱫᱚ ᱱᱚᱜᱼᱚᱭ ᱠᱟᱭᱨᱟ ᱫᱟᱨᱮ᱾ ᱡᱚ ᱠᱚᱫᱚ ᱡᱚᱛᱚ ᱠᱚ ᱡᱚᱢ ᱪᱟᱵᱟ ᱟᱠᱟᱜᱼᱟ᱾ ᱟᱨ ᱱᱚᱣᱟ ᱦᱚᱸ ᱵᱟᱭ ᱡᱚ ᱠᱟᱱᱟ᱾ ᱛᱤᱥ ᱱᱟᱜ ᱡᱚᱜᱼᱟ? ᱟᱨ ᱱᱚᱣᱟ ᱫᱚ ᱥᱟᱹᱨᱩ ᱠᱟᱱ ᱜᱮᱭᱟ᱾ ᱟᱡ ᱛᱮᱜᱮ ᱚᱰᱚᱠᱚᱜᱼᱟ᱾ ᱱᱚᱣᱟ ᱥᱟᱹᱨᱩ ᱟᱨ ᱚᱱᱟ ᱤᱭᱟᱹ ᱵᱟᱦᱟ ᱟᱡ ᱛᱮᱜᱮ ᱚᱰᱚᱠᱚᱜᱼᱟ᱾ ᱨᱚᱡᱽᱱᱤᱜᱚᱱᱫᱷᱟ ᱠᱟᱱᱟ, ᱨᱚᱡᱽᱱᱤᱜᱚᱱᱫᱷᱟ᱾ ᱟᱨ ᱱᱚᱣᱟ ᱫᱚ ᱟᱵᱚ ᱡᱟᱦᱟᱸ ᱵᱚ ᱨᱚᱦᱚᱭᱟ, ᱚᱱᱟ ᱥᱟᱹᱨᱩ ᱠᱟᱱᱟ᱾ ᱦᱳᱭ, ᱱᱚᱝᱠᱟ ᱡᱚᱫᱚᱜ ᱢᱮ᱾ ᱠᱷᱟᱣ᱾ ᱚᱱᱟ ᱫᱚ ᱵᱮᱥᱟᱹᱲᱤ ᱨᱮᱱᱟᱜ ᱜᱮ ᱜᱮᱫ ᱟᱠᱟᱫ᱾ इतना ही घुसाना है कि और घुसाए? ᱪᱮᱞᱮ ᱵᱤᱴᱤ ᱱᱤᱛᱚᱜ ᱡᱟᱹᱫᱩᱭ ᱫᱮᱠᱷᱟᱣ ᱯᱮᱭᱟ ᱥᱮ? ᱱᱚᱜᱼᱚᱭ ᱧᱮᱞ ᱯᱮ ᱱᱟᱜ, ᱯᱩᱨᱟᱹ ᱚᱰᱚᱠ ᱨᱩᱣᱟᱹᱲᱮᱜᱼᱟᱭ᱾ ᱪᱮᱫ ᱞᱮᱠᱟᱭ ᱚᱰᱚᱠ ᱟᱠᱟᱜᱼᱟ? ᱵᱟᱥ᱾ No thanks, no need. ᱟᱨ ᱱᱩᱭ ᱫᱚ ᱱᱟᱦᱟᱜ ᱵᱩᱲᱦᱤ ᱠᱟᱱᱟ, ᱜᱚᱲᱚᱢ ᱵᱩᱲᱦᱤ ᱛᱟᱞᱮ᱾ ᱟᱨ ᱱᱩᱭ ᱥᱟᱞᱟᱜ ᱜᱟᱞᱢᱟᱨᱟᱣ ᱫᱚ ᱟᱹᱰᱤ ᱵᱷᱮᱜᱟᱨ ᱵᱷᱮᱜᱟᱨ᱾ ᱟᱢ ᱢᱤᱫ ᱠᱟᱛᱷᱟ ᱢᱮᱱᱠᱷᱟᱱ ᱟᱨ ᱟᱡ ᱫᱚ ᱢᱤᱫ ᱠᱟᱛᱷᱟ᱾ ᱵᱟᱝᱟ, ᱚᱱᱟ ᱦᱩᱲᱩ ᱵᱟᱹᱫᱽ ᱠᱚ ᱦᱟᱸᱜ ᱪᱮᱫ ᱞᱮᱠᱟ ᱠᱤᱱ ᱢᱮᱱ ᱦᱚᱴᱚ ᱟᱠᱟᱫ ᱠᱚᱣᱟ᱾ ᱟᱪᱪᱷᱟ, ᱟᱪᱪᱷᱟ᱾ ᱤᱧ ᱵᱟᱹᱧ ᱪᱟᱞᱟᱣ ᱞᱮᱱᱠᱷᱟᱱ ᱦᱟᱸᱜ ᱫᱤᱱ ᱠᱟᱞᱚᱢ ᱦᱚᱸᱠᱚ ᱡᱚᱢ ᱟᱹᱠᱷᱨᱤᱧ ᱠᱮᱜᱼᱟ᱾ ᱟᱨ ᱱᱮᱥ ᱦᱚᱸᱠᱚ ᱪᱟᱥᱟ, ᱱᱮᱥ ᱦᱚᱸ ᱟᱠᱚ ᱜᱮ ᱟᱨ ᱪᱮᱫ ᱢᱤᱫ ᱯᱩᱭᱥᱟᱹ ᱱᱮ ᱛᱟᱞᱟ ᱯᱩᱭᱥᱟᱹ, ᱢᱤᱫ ᱪᱩᱯᱩᱫ ᱱᱮ ᱛᱟᱞᱟ ᱯᱩᱭᱥᱟᱹ᱾ ᱚᱱᱟ ᱰᱷᱮᱨᱤᱧ ᱩᱭᱦᱟᱹᱨᱮᱫ᱾ ᱢᱮᱱᱟᱜ ᱠᱚ ᱨᱮᱦᱚᱸ ᱥᱮ, ᱦᱮᱸ ᱥᱮ᱾ ᱟᱨ ᱤᱧ ᱦᱚᱸ ᱠᱟᱹᱢᱤᱧ ᱵᱮᱥᱟ ᱟᱠᱟᱱ ᱜᱮᱫᱚ, ᱢᱮᱛᱟᱫ ᱠᱚᱣᱟᱹᱧ, ᱤᱧ ᱫᱚ ᱟᱫᱷᱟ ᱠᱩᱲᱟᱹᱭ ᱤᱢᱟᱹᱧ ᱯᱮ᱾ ᱟᱯᱮ ᱠᱟᱹᱴᱤᱡ ᱢᱟᱢᱩ ᱛᱟᱠᱚ ᱧᱮᱞ ᱤᱭᱟᱹ ᱦᱚᱸ ᱵᱟᱝᱟ, ᱮᱠᱫᱚᱢ ᱵᱟᱝᱟ, ᱡᱚᱛᱚ ᱠᱚ ᱟᱹᱠᱷᱨᱤᱧ ᱠᱮᱜᱼᱟ ᱠᱚ᱾ ᱱᱚᱛᱮ ᱨᱮ ᱢᱟᱢᱤ ᱢᱮᱱᱟᱭᱟ᱾ ᱫᱟᱠᱟ ᱟᱹᱰᱤ ᱢᱟᱢᱤ ᱩᱱᱟᱹᱜ ᱪᱟᱵᱟ ᱠᱮᱜᱼᱟ ᱞᱮ᱾ ᱫᱤᱱ ᱜᱮ ᱪᱟᱵᱟ ᱠᱟᱛᱮ ᱛᱷᱟᱹᱨᱤ ᱠᱚ ᱜᱮᱫᱮ᱾ ᱩᱱᱟᱹᱜ ᱰᱷᱮᱨ ᱡᱚᱢ ᱟᱠᱟᱫ ᱵᱟᱹᱲᱤ ᱢᱟᱢᱤ ᱚᱱᱮ᱾ ᱟᱹᱰᱤ ᱰᱷᱮᱨ ᱡᱚᱛᱚᱧ ᱡᱚᱢ ᱟᱠᱟᱫᱼᱟ᱾ ᱥᱟᱨᱮᱡ ᱵᱟᱨᱮᱡ ᱠᱚᱦᱚᱸᱧ ᱡᱚᱢᱮᱫ ᱜᱮᱭᱟ᱾ ᱱᱚᱝᱠᱟ ᱨᱮᱫᱚᱢ ᱠᱟᱹᱢᱤ ᱫᱟᱲᱮᱭᱟᱜᱼᱟ ᱥᱮ? ᱵᱷᱤᱸᱫᱟᱹᱲ ᱟᱠᱟᱱ ᱫᱚᱢ᱾ ᱵᱷᱟᱜᱽ ᱛᱮ ᱢᱮᱱᱟᱜ ᱟᱠᱟᱫ ᱠᱚᱣᱟ ᱪᱮ, ᱡᱚᱢ ᱯᱮᱜᱮ ᱚᱱᱠᱟ ᱜᱮ, ᱡᱚᱢ ᱜᱩᱞᱟᱹᱴ ᱜᱮ᱾ ᱤᱧ ᱢᱟ ᱚᱱᱠᱟ ᱢᱟ ᱵᱟᱹᱧ ᱠᱩᱥᱤᱜ ᱠᱟᱱᱟ᱾ ᱠᱩᱞᱤ ᱡᱚᱝᱟᱜ ᱟᱹᱧ ᱚᱱᱟ ᱠᱚ ᱪᱟᱞᱟᱣ ᱞᱮᱱᱠᱷᱟᱱᱤᱧ᱾ ᱟᱫᱚ ᱦᱩᱰᱤᱧ ᱠᱩᱞᱤᱭᱮᱢ᱾ ᱦᱮᱸ? ᱦᱩᱰᱤᱧ ᱠᱩᱞᱤᱭᱮᱢ᱾ ᱦᱩᱰᱤᱧ ᱫᱚ ᱦᱟᱸᱜ ᱯᱟᱞᱮ ᱵᱟᱝᱟ, ᱥᱮᱸᱜᱮᱞ ᱯᱟᱞᱮ ᱱᱚ᱾ ᱟᱫᱚ ᱚᱠᱚᱭ ᱜᱟᱞᱢᱟᱨᱟᱣ ᱠᱟᱜᱼᱟ? ᱡᱟᱦᱟᱱᱟᱜ ᱢᱟ ᱚᱞ ᱛᱚᱞ ᱢᱮᱱᱟᱜᱼᱟ ᱥᱮ ᱵᱟᱝᱟ? ᱛᱤᱱᱟᱹᱜ ᱫᱤᱱ ᱠᱚ ᱪᱟᱥᱟ? ᱪᱮᱫ ᱦᱚᱸ ᱵᱟᱝᱟ᱾ ᱯᱟᱯᱟ ᱛᱟᱠᱚ ᱠᱚ ᱠᱟᱛᱷᱟᱭᱮᱫᱼᱟ᱾ ᱟᱫᱚ ᱚᱱᱟ ᱢᱮᱱᱟᱜ ᱠᱚᱣᱟ, ᱛᱟᱦᱮᱱ ᱯᱮ, ᱛᱟᱦᱮᱱ ᱯᱮ, ᱦᱚᱨᱦᱚ ᱠᱟᱜ ᱯᱮ᱾ ᱟᱪᱪᱷᱟ, ᱚᱱᱟ ᱢᱟ ᱛᱟᱦᱮᱱ ᱞᱟᱹᱜᱤᱫ᱾ ᱩᱱᱠᱩ ᱪᱟᱥ ᱣᱟᱞᱟ, ᱪᱟᱥ ᱣᱟᱞᱟ ᱫᱚ? ᱚ᱾ ᱚᱱᱟᱜᱮ ᱪᱟᱥ ᱪᱮᱫ ᱞᱮᱠᱟ ᱢᱮᱱ ᱟᱠᱟᱫ ᱠᱚᱣᱟ, ᱱᱮᱥᱟᱜ ᱫᱤᱱ ᱠᱟᱞᱚᱢ ᱢᱟ ᱚᱱᱠᱟ ᱠᱮᱫ ᱠᱚ᱾ ᱟᱪᱪᱷᱟ᱾ ᱡᱚᱛᱚ ᱠᱚ ᱟᱹᱠᱷᱨᱤᱧ ᱥᱟᱭ ᱠᱮᱫ᱾ ᱟᱫᱚ ᱠᱚ ᱪᱟᱥ ᱟᱠᱟᱫ ᱫᱚ ᱟᱠᱚ ᱵᱟᱠᱚ ᱟᱹᱠᱷᱨᱤᱧᱟ ᱥᱮ? ᱚ, ᱟᱫᱚ ᱢᱮᱱᱟᱜ ᱠᱚᱣᱟ, ᱢᱮᱱᱠᱷᱟᱱ ᱫᱚ ᱟᱫᱷᱟ ᱨᱮᱦᱚᱸ ᱛᱤᱧ ᱛᱟᱦᱮᱱ ᱠᱟᱱ ᱫᱚ᱾ ᱦᱮᱸ᱾ ᱮᱢᱚᱜ ᱢᱟ ᱦᱩᱭᱩᱜ ᱜᱮᱭᱟ᱾ ᱟᱞᱮ ᱡᱚᱢᱟᱞᱮ ᱢᱤᱫ ᱴᱷᱮᱱ, ᱚᱱᱠᱟ ᱡᱚᱢ ᱠᱟᱛᱮ ᱛᱮ ᱡᱚᱛᱚ ᱠᱚ ᱦᱮᱰᱮᱡ ᱥᱟᱭ ᱠᱮᱫ ᱢᱟᱲᱟᱝ ᱟᱜ ᱦᱩᱲᱩ ᱦᱚᱸ᱾ ᱢᱤᱫ ᱵᱚᱥᱛᱟ ᱛᱟᱦᱮᱸ ᱞᱮᱱ, ᱰᱩᱞ ᱵᱚᱥᱛᱟ ᱛᱟᱦᱮᱸ ᱞᱮᱱᱟ, ᱟᱫᱷᱟ ᱰᱩᱞ ᱵᱚᱥᱛᱟ᱾ ᱟᱫᱚ ᱵᱩᱪᱷᱟᱹᱨᱤ ᱠᱮᱭᱟ ᱚᱱᱠᱟ ᱠᱩᱞᱤ ᱡᱚᱢ ᱦᱩᱭᱩᱜᱼᱟ᱾ ᱴᱷᱤᱠ ᱜᱮᱭᱟ, ᱜᱟᱞᱢᱟᱨᱟᱣ ᱛᱟᱭ ᱯᱮ ᱟᱸᱡᱚᱢ ᱠᱮᱜᱼᱟ᱾ ᱚᱱᱠᱟ ᱜᱮ ᱟᱡ ᱵᱷᱮᱜᱟᱨ, ᱟᱯᱱᱟᱨ ᱵᱷᱮᱜᱟᱨ ᱵᱟᱭ ᱟᱸᱡᱚᱢ ᱫᱷᱟᱨᱟ᱾ ᱟᱹᱰᱤ ᱵᱷᱮᱜᱟᱨ, ᱩᱱᱤ ᱵᱩᱲᱦᱤ ᱵᱟᱭ ᱜᱟᱯᱟᱱ ᱠᱟᱱᱟ ᱜᱟᱞᱢᱟᱨᱟᱣ ᱜᱮ᱾ ᱟᱹᱰᱤ ᱵᱷᱮᱜᱟᱨ ᱞᱤᱧ ᱜᱟᱞᱢᱟᱨᱟᱣ ᱠᱮᱜᱼᱟ ᱡᱟᱜᱮ᱾ ᱟᱯᱱᱟᱨ ᱢᱤᱫᱴᱤᱡ ᱠᱟᱛᱷᱟ ᱢᱮᱱᱠᱷᱟᱱ ᱟᱡ ᱢᱤᱫᱴᱤᱡ ᱠᱟᱛᱷᱟᱭ ᱢᱮᱱᱮᱜᱼᱟ᱾ ᱵᱟᱭ ᱟᱸᱡᱚᱢ ᱫᱷᱟᱨᱟ ᱠᱟᱱᱟ, ᱚᱱᱟᱛᱮ ᱱᱟᱦᱟᱜ ᱚᱱᱠᱟ ᱫᱚ, ᱵᱟᱠᱷᱟᱱ ᱡᱟᱦᱟᱱᱟᱜ ᱤᱭᱟᱹ ᱫᱚ ᱵᱟᱹᱱᱩᱜᱼᱟ, ᱯᱨᱚᱵᱞᱮᱢ ᱫᱚ, ᱤᱭᱟᱹ ᱠᱚᱫᱚ᱾ ᱚᱱᱟᱛᱮ ᱩᱱᱤ ᱥᱟᱞᱟᱜ ᱜᱟᱞᱢᱟᱨᱟᱣ ᱨᱮ ᱮᱠ ᱛᱚ ᱦᱟᱨᱞᱟᱭ ᱢᱮ, ᱛᱚᱵᱮ ᱮᱱᱟᱢ ᱫᱟᱲᱮᱭᱟᱜᱼᱟ᱾ ᱴᱷᱤᱠ ᱜᱮᱭᱟ, ᱱᱤᱛᱚᱜ ᱫᱚ ᱱᱟᱦᱟᱜ ᱟᱞᱮ ᱦᱚᱸᱞᱮ ᱥᱟᱯᱲᱟᱣ ᱡᱟᱣᱨᱟᱜ ᱠᱟᱱᱟ᱾ ᱪᱟᱹᱞᱩ ᱩᱛᱟᱹᱨ ᱟᱠᱟᱫᱼᱟ ᱞᱮ ᱠᱤᱪᱷᱩ ᱜᱟᱱ ᱠᱟᱨᱡᱚᱠᱨᱚᱢ ᱫᱚ᱾ ᱚᱱᱛᱮ ᱨᱮ ᱟᱹᱠᱤᱱ ᱠᱤᱱ ᱥᱟᱯᱲᱟᱜ ᱠᱟᱱᱟ᱾ ᱟᱹᱠᱤᱱ ᱚᱱᱛᱮ ᱨᱮᱠᱤᱱ ᱥᱟᱯᱲᱟᱜ ᱠᱟᱱᱟ ᱵᱟᱱᱟᱨ, ᱟᱨ ᱵᱟᱨᱭᱟ ᱫᱚ ᱦᱟᱹᱱᱤ ᱢᱤᱫᱴᱤᱡ ᱢᱟᱨᱟᱝ ᱵᱤᱴᱤ ᱦᱤᱡᱩᱜ ᱠᱟᱱᱟᱭ, ᱱᱚᱜᱼᱚᱭ ᱩᱱᱤ ᱦᱮᱡ ᱮᱱᱟᱭ᱾ ᱚᱱᱟ ᱞᱟᱭᱤᱴ ᱫᱚ ᱰᱟᱱ ᱥᱮᱫ ᱞᱮᱠᱟ ᱚᱱ ᱚᱯᱷᱚᱜ ᱠᱟᱱᱟ᱾ ᱱᱤᱛᱚᱜ ᱫᱚ ᱟᱞᱮ ᱦᱚᱸᱞᱮ ᱚᱰᱚᱠᱚᱜᱼᱟ ᱱᱟᱦᱟᱜ, ᱵᱷᱤᱰᱤᱭᱳ ᱨᱮ ᱛᱟᱦᱮᱱ ᱯᱮ ᱛᱟᱵᱚ᱾ ᱱᱚᱜᱼᱚ ᱱᱚᱝᱠᱟᱭ ᱥᱟᱯᱲᱟᱣ ᱟᱠᱟᱱᱟ ᱡᱟᱦᱟᱸ ᱞᱮᱠᱟ ᱧᱚᱜ ᱯᱟᱞᱮ᱾ ᱫᱮᱞᱟ, ᱫᱮᱡᱚᱜ ᱟᱞᱟᱝ᱾ ᱫᱮᱡᱚᱜ ᱟᱞᱟᱝ᱾ ᱚᱸᱰᱮ ᱞᱟᱝ ᱫᱮᱡᱚᱜᱼᱟ᱾ ᱱᱚᱣᱟ ᱦᱳᱭ ᱛᱚ ᱢᱟ, ᱟᱫᱮᱨ᱾ ᱚᱠᱟ ᱞᱮᱠᱟ ᱤᱫᱤ ᱞᱟᱝᱟ ᱪᱮ? ᱦᱮᱨᱚᱜ ᱠᱟᱱᱟ᱾ ᱪᱚᱞᱚ᱾ ᱱᱚᱜᱼᱚᱭ ᱢᱤᱫᱴᱤᱡ ᱱᱚᱰᱮ ᱫᱩᱲᱩᱵ ᱮᱱᱟᱭ, ᱟᱨ ᱱᱟᱹᱭ ᱢᱤᱫᱴᱤᱡ ᱱᱚᱣᱟ ᱵᱟᱱᱟᱨ ᱫᱩᱣᱟᱹᱨ ᱨᱮ ᱱᱩᱠᱤᱱ ᱵᱟᱨ ᱦᱚᱲ ᱠᱤᱱ ᱫᱩᱲᱩᱵ ᱡᱩᱛ ᱟᱠᱟᱱᱟ᱾ ᱧᱮᱞᱚᱜ ᱠᱟᱱᱟ, ᱟᱞᱚᱢ ᱯᱷᱳᱴᱳ ᱵᱟᱲᱟ ᱞᱤᱧᱟ ᱟᱹᱞᱤᱧ ᱫᱚ᱾ ᱪᱚᱞᱚ, ᱟᱹᱞᱤᱧ ᱫᱚ ᱯᱷᱳᱴᱳ ᱥᱩᱢᱩᱝ ᱛᱮᱫᱚ ᱵᱟᱝᱟ, ᱯᱷᱳᱴᱳ ᱛᱮᱫᱚ ᱵᱟᱝᱟ, ᱟᱹᱞᱤᱧ ᱫᱚ ᱠᱷᱟᱢᱵᱟ ᱟᱹᱜᱩ᱾ ᱟᱹᱵᱤᱱᱟᱜ ᱡᱟᱦᱟᱸ ᱞᱮᱠᱟ ᱴᱤᱢ ᱡᱩᱲᱟᱹᱣ ᱟᱠᱟᱱᱟ ᱥᱮ, ᱟᱹᱞᱤᱧᱟᱜ ᱦᱚᱸ ᱴᱤᱢ ᱛᱟᱦᱮᱸᱭᱟ, ᱟᱹᱞᱤᱧᱟᱜ ᱴᱤᱢ ᱢᱟ᱾ ᱦᱮᱸ? ᱟᱹᱞᱤᱧᱟᱜ ᱴᱤᱢ ᱟᱢ ᱤᱭᱟᱹ ᱦᱚᱴᱚ ᱠᱟᱜ ᱢᱮ, ᱡᱚᱜᱟᱲ ᱦᱚᱴᱚ ᱠᱟᱜ ᱢᱮ, ᱟᱨ ᱨᱤᱪᱟᱨᱡᱽ᱾ ᱪᱟᱞᱟᱜ ᱢᱮ, ᱦᱚᱸ, ᱨᱤᱪᱟᱨᱡᱽ᱾ ᱟᱹᱞᱤᱧ ᱫᱚ ᱤᱱᱟᱹᱜᱮ, ᱨᱤᱪᱟᱨᱡᱽ ᱞᱤᱧ ᱠᱷᱚᱡᱚᱜ ᱠᱟᱱᱟ᱾ ᱱᱤᱛᱚᱜ ᱫᱚᱞᱮ ᱦᱮᱡ ᱨᱩᱣᱟᱹᱲ ᱮᱱᱟ᱾ ᱱᱩᱠᱤᱱ ᱱᱚᱜᱼᱚ ᱱᱚᱝᱠᱟ ᱵᱟᱨᱭᱟ, ᱟᱨ ᱦᱟᱹᱱᱤ, ᱟᱨ ᱱᱩᱭ ᱫᱚ ᱳᱠᱮ ᱜᱮᱭᱟ᱾ ᱜᱟᱹᱰᱤ ᱨᱮᱫᱚ ᱡᱟᱹᱯᱤᱫ ᱞᱟᱭ᱾ ᱟᱨ ᱫᱚᱦᱲᱟ ᱠᱷᱮᱞ ᱮᱦᱚᱵ ᱠᱮᱜᱼᱟ, ᱜᱚᱴᱟ ᱟᱨ ᱱᱤᱛᱚᱜ ᱫᱚ ᱟᱨ ᱱᱤᱛᱚᱜ ᱳᱠᱮ᱾ ᱠᱷᱮᱞ ᱠᱟᱱᱟᱭ ᱟᱨᱚ ᱫᱚᱦᱲᱟ᱾ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱟᱞᱮ ᱦᱚᱸ ᱱᱤᱛᱚᱜ ᱫᱚᱠᱚ ᱵᱮᱱᱟᱣᱟ ᱠᱚ, ᱪᱤᱠᱟᱹᱭᱟᱠᱚ ᱱᱟᱦᱟᱜ᱾ ᱦᱮᱸ᱾ ᱡᱤᱨᱟᱹᱣ ᱧᱚᱜ ᱞᱮᱱ᱾ ᱛᱤᱱᱟᱹᱜ ᱮᱢ ᱡᱤᱨᱟᱹᱜᱼᱟ? ᱜᱟᱹᱰᱤ ᱨᱮᱫᱚ ᱪᱮᱫ ᱱᱟᱦᱟᱜ ᱫᱚᱱ ᱫᱚᱱ ᱛᱮᱢ ᱦᱮᱡ ᱟᱠᱟᱱᱟ? ᱜᱟᱹᱰᱤ ᱨᱮ ᱫᱩᱲᱩᱵ ᱴᱷᱤᱠ ᱜᱮᱭᱟ, ᱤᱱᱠᱟᱹ ᱜᱮ ᱛᱚᱵᱮ, ᱵᱟᱭ ᱵᱟᱭ᱾ ᱵᱟᱭ ᱵᱟᱭ᱾